ᱴᱷᱤᱠ ᱜᱮᱭᱟ ᱵᱟ, ᱢᱟ ᱛᱚᱵᱮ᱾ ᱦᱮᱸ, ᱢᱟ᱾ ᱟᱨ ᱚᱱᱮ ᱚᱱᱠᱟ ᱱᱟᱦᱟᱜ ᱵᱟᱵᱟ ᱢᱟᱠᱚ ᱤᱫᱤ ᱥᱟᱹᱨᱤ ᱩᱛᱟᱹᱨ ᱠᱮᱫᱮᱭᱟ, ᱢᱮᱱᱫᱚ ᱱᱟᱦᱟᱜ ᱵᱟᱹᱨᱤᱯᱟᱫᱟ ᱢᱮᱰᱤᱠᱮᱞ᱾ ᱟᱨ ᱡᱟᱹᱥᱛᱤ ᱡᱩᱫᱤ ᱯᱨᱚᱵᱞᱮᱢ ᱞᱮᱱᱠᱷᱟᱱ ᱛᱟᱭᱱᱚᱢ ᱛᱮ ᱵᱟᱭ ᱴᱷᱤᱠᱚᱜᱼᱟ, ᱪᱮᱫ ᱠᱚ ᱟᱨᱦᱚᱸ ᱱᱟᱱᱟ ᱯᱨᱚᱵᱞᱮᱢ᱾ ᱥᱟᱱᱟᱢ ᱠᱚᱜᱮ ᱡᱚᱦᱟᱨ ᱜᱮ ᱛᱟᱵᱚᱱ, ᱟᱨ ᱛᱮᱦᱮᱧᱟᱜ ᱱᱚᱣᱟ ᱵᱷᱤᱰᱤᱭᱳ ᱨᱮ ᱟᱨ ᱡᱚᱛᱚ ᱠᱚᱜᱮ ᱤᱧ ᱯᱟᱦᱴᱟ ᱥᱮᱫ ᱠᱷᱚᱱᱟᱜ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ 21 ᱛᱟᱹᱨᱤᱠᱷ, ᱢᱮᱱᱫᱚ ᱥᱳᱢᱵᱟᱨ ᱠᱟᱱᱟ ᱛᱟᱵᱚᱱ, ᱟᱨ ᱴᱟᱭᱤᱢ ᱫᱚ ᱱᱟᱦᱟᱜ ᱥᱟᱰᱮᱭᱮᱱᱟ 10 ᱵᱟᱡᱮ᱾ ᱟᱨ ᱛᱮᱦᱮᱧ ᱫᱚ ᱪᱟᱸᱫᱚ ᱵᱚᱸᱜᱟ ᱱᱚᱣᱟ ᱫᱷᱟᱹᱨᱛᱤ ᱢᱩᱪᱩᱯᱩᱨᱤ ᱨᱮ ᱥᱮᱛᱟᱜ ᱠᱷᱚᱱᱟᱜ ᱜᱮ ᱱᱟᱦᱟᱜ ᱥᱤᱛᱩᱝ ᱟᱠᱟᱫ ᱛᱟᱵᱚᱱ᱾ ᱟᱨ ᱱᱚᱣᱟ ᱥᱤᱛᱩᱝ ᱨᱮ ᱛᱟᱵᱚᱱ ᱱᱮᱛᱟᱨ ᱫᱤᱱ ᱵᱟᱹᱫᱽ ᱵᱟᱹᱭᱦᱟᱹᱲ ᱠᱟᱹᱢᱤ ᱫᱚ ᱟᱹᱰᱤ ᱠᱚᱥᱴᱚ ᱜᱮ ᱵᱩᱡᱷᱟᱹᱜᱼᱟ, ᱪᱮᱫᱟᱜ ᱥᱮ ᱪᱟᱸᱫᱚ ᱵᱚᱸᱜᱟᱜ ᱥᱤᱛᱩᱝ ᱟᱨ ᱱᱚᱣᱟ ᱵᱟᱹᱫᱽ ᱨᱮ ᱡᱟᱦᱟᱸ ᱛᱤᱱᱟᱹᱜ ᱫᱟᱜ ᱢᱮᱱᱟᱜᱼᱟ, ᱚᱱᱟ ᱞᱚᱞᱚ ᱛᱮ ᱵᱷᱟᱯ ᱨᱟᱠᱟᱵ, ᱢᱟᱱᱮ ᱵᱷᱟᱯ ᱠᱟᱱ ᱞᱮᱠᱟᱢ ᱵᱩᱡᱷᱟᱹᱣ ᱛᱟᱵᱚᱱ, ᱟᱹᱰᱤ ᱠᱚᱥᱴᱚ ᱜᱮ᱾ ᱟᱨ ᱪᱟᱥᱵᱟᱥ ᱠᱟᱹᱢᱤ ᱦᱚᱸ ᱛᱟᱵᱚᱱ ᱵᱟᱢ ᱠᱚᱥᱴᱚ ᱞᱮᱱᱠᱷᱟᱱ ᱵᱟᱭ ᱜᱟᱱᱚᱜᱼᱟ᱾ ᱟᱨ ᱛᱮᱦᱮᱧ ᱫᱚ ᱱᱟᱦᱟᱜ ᱚᱱᱮ ᱚᱱᱠᱟ ᱯᱷᱟᱫᱟ ᱧᱚᱜ ᱠᱟᱜᱼᱟᱭ, ᱥᱤᱛᱩᱝ ᱟᱠᱟᱫᱼᱟᱭ ᱱᱟᱦᱟᱜ, ᱥᱮᱨᱢᱟ ᱥᱮᱫ ᱠᱚ ᱟᱹᱰᱤ ᱯᱷᱟᱸᱠᱟ ᱯᱷᱟᱸᱠᱟ ᱜᱮ ᱧᱮᱞᱚᱜ ᱠᱟᱱᱟ ᱛᱟᱵᱚᱱ᱾ ᱟᱨ ᱛᱮᱦᱮᱧ ᱫᱚ ᱱᱟᱦᱟᱜ ᱤᱧ ᱦᱚᱸ ᱵᱟᱹᱫᱽ ᱫᱚ ᱵᱟᱹᱧ ᱥᱮᱱᱚᱜ ᱠᱟᱱᱟ᱾ ᱛᱮᱦᱮᱧ ᱫᱚ ᱦᱚᱞᱟᱱᱟᱜ ᱠᱟᱹᱢᱤ ᱡᱟᱦᱟᱸ ᱛᱤᱱᱟᱹᱜ ᱯᱳᱥᱴᱯᱳᱱ ᱟᱠᱟᱱᱟ, ᱛᱮᱦᱮᱧ ᱚᱱᱟ ᱠᱟᱹᱢᱤ ᱯᱩᱨᱟᱹᱣ ᱦᱩᱭᱩᱜᱼᱟ ᱛᱟᱵᱚᱱ᱾ ᱪᱮᱫᱟᱜ ᱥᱮ ᱦᱚᱞᱟ ᱢᱟ ᱚᱱᱮ ᱚᱱᱠᱟ ᱫᱟᱜ ᱡᱟᱹᱯᱩᱫ ᱠᱷᱟᱹᱛᱤᱨ ᱛᱮ ᱨᱟᱭᱨᱚᱝᱯᱩᱨ ᱵᱟᱡᱟᱨ ᱦᱚᱸ ᱵᱟᱹᱧ ᱥᱮᱱ ᱫᱟᱲᱮᱭᱟᱫᱟ᱾ ᱟᱨ ᱱᱚᱣᱟ ᱜᱟᱹᱰᱤ ᱦᱚᱸ ᱛᱟᱵᱚᱱ ᱥᱟᱨᱵᱷᱤᱥᱤᱝ ᱜᱮ ᱵᱟᱹᱧ ᱠᱚᱨᱟᱣ ᱟᱠᱟᱫᱼᱟ, ᱢᱟᱱᱮ ᱱᱤᱛᱚᱜ ᱥᱟᱨᱵᱷᱤᱥᱤᱝ ᱠᱚᱨᱟᱣ ᱠᱷᱟᱱ ᱫᱚ ᱱᱟᱦᱟᱜ ᱢᱩᱪᱟᱹᱫ ᱥᱟᱨᱵᱷᱤᱥᱤᱝ ᱠᱚᱨᱟᱣ ᱛᱟᱵᱚᱱ ᱦᱟᱸᱜ᱾ ᱟᱨ ᱢᱩᱪᱟᱹᱫ ᱥᱟᱨᱵᱷᱤᱥᱤᱝ ᱚᱱᱟ ᱰᱮᱴ ᱦᱚᱸ ᱯᱟᱨᱚᱢ ᱟᱠᱟᱱᱟ, ᱢᱟᱱᱮ ᱱᱤᱛᱚᱜ ᱜᱟᱹᱰᱤᱢ ᱞᱟᱜᱟᱣᱮᱫ ᱠᱷᱟᱱ ᱯᱩᱨᱟᱹ ᱠᱷᱟᱨᱟᱫ ᱠᱷᱚᱨᱚᱫ ᱜᱮ ᱥᱟᱰᱮ ᱠᱟᱱᱟ᱾ ᱮᱱᱠᱷᱟᱱ ᱛᱮᱦᱮᱧ ᱫᱚ ᱡᱟᱦᱟᱸ ᱞᱮᱠᱟᱛᱮ ᱛᱟᱵᱚᱱ ᱨᱟᱭᱨᱚᱝᱯᱩᱨ ᱵᱟᱡᱟᱨ ᱱᱟᱦᱟᱜ ᱤᱧ ᱤᱫᱤᱭᱟ ᱱᱚᱣᱟ ᱜᱟᱹᱰᱤ᱾ ᱟᱨ ᱥᱤᱴ ᱠᱚᱵᱷᱚᱨ ᱠᱚ ᱠᱟᱹᱴᱤᱡ ᱪᱮᱧᱡᱽ ᱧᱚᱜ ᱦᱩᱭᱩᱜᱼᱟ ᱛᱟᱵᱚᱱ, ᱯᱩᱨᱟᱹ ᱚᱲᱮᱡ ᱪᱟᱵᱟ ᱟᱠᱟᱱᱟ᱾ ᱟᱨ ᱚᱱᱟ ᱦᱤᱥᱟᱹᱵ ᱛᱮ ᱱᱟᱦᱟᱜ ᱤᱧ ᱦᱚᱸ ᱛᱮᱦᱮᱧ ᱫᱚ ᱵᱟᱹᱫᱽ ᱫᱚ ᱵᱟᱹᱧ ᱥᱮᱱᱚᱜᱼᱟ ᱛᱟᱵᱚᱱ᱾ ᱛᱮᱦᱮᱧ ᱫᱚ ᱨᱟᱭᱨᱚᱝᱯᱩᱨ ᱵᱟᱡᱟᱨ ᱨᱮ ᱠᱟᱹᱢᱤ ᱠᱚ ᱠᱟᱹᱴᱤᱡ ᱢᱮᱱᱟᱜᱼᱟ, ᱚᱱᱟ ᱠᱚ ᱪᱷᱤᱱᱟᱹ ᱵᱟᱲᱟ ᱧᱚᱜ ᱦᱩᱭᱩᱜᱼᱟ᱾ ᱟᱨ 2-3 ᱫᱤᱱ ᱵᱷᱤᱛᱤᱨ ᱛᱮ ᱱᱟᱦᱟᱜ ᱤᱧ ᱦᱚᱸ ᱴᱟᱴᱟ ᱵᱟᱡᱟᱨ ᱱᱟᱦᱟᱜ ᱤᱧ ᱩᱴᱷᱟᱹᱜᱼᱟ, ᱪᱮᱫᱟᱜ ᱥᱮ ᱮᱸᱰᱮ ᱱᱟᱦᱟᱜ ᱯᱨᱮᱠᱴᱤᱥ ᱪᱟᱹᱞᱩ ᱟᱠᱟᱱᱟ᱾ ᱟᱫᱚ ᱱᱤᱛᱚᱜ ᱫᱚ ᱱᱟᱦᱟᱜ ᱟᱹᱛᱩ ᱨᱮᱜᱮ ᱯᱨᱮᱠᱴᱤᱥ ᱵᱟᱲᱟ ᱦᱩᱭᱩᱜ ᱠᱟᱱᱟ ᱥᱮᱛᱟᱜ ᱵᱮᱲᱟ ᱱᱟᱦᱟᱜ᱾ ᱟᱨ ᱥᱮᱛᱟᱜ ᱵᱮᱲᱟ ᱦᱚᱸ ᱟᱹᱭᱩᱵ ᱵᱮᱲᱟ ᱦᱚᱸ, ᱢᱟᱱᱮ ᱚᱲᱟᱜ ᱨᱮᱫᱚ ᱥᱮᱛᱟᱜ ᱵᱮᱲᱟ ᱟᱹᱭᱩᱵ ᱵᱮᱲᱟ ᱵᱟᱱᱟᱨ ᱵᱮᱲᱟ ᱯᱨᱮᱠᱴᱤᱥ ᱦᱩᱭᱩᱜ ᱠᱟᱱᱟ ᱥᱚᱢᱚᱭᱚᱜ ᱠᱷᱟᱱᱤᱧ᱾ ᱟᱨ ᱴᱟᱴᱟ ᱵᱟᱡᱟᱨ ᱨᱮᱫᱚ ᱢᱤᱫ ᱵᱮᱲᱟ ᱜᱮ ᱯᱨᱮᱠᱴᱤᱥ ᱦᱩᱭᱩᱜ ᱠᱟᱱᱟ, ᱪᱮᱫᱟᱜ ᱥᱮᱛᱟᱜ ᱵᱮᱲᱟ᱾ ᱟᱫᱚ ᱴᱷᱤᱠ ᱜᱮᱭᱟ, ᱴᱟᱭᱤᱢ ᱢᱟ 10 ᱵᱟᱡᱮ ᱦᱩᱭᱱᱟ, ᱫᱟᱠᱟ ᱠᱚ ᱡᱚᱢ ᱵᱟᱲᱟ ᱦᱩᱭᱩᱜᱼᱟ, ᱵᱟᱹᱭ ᱵᱟᱹᱭ ᱛᱮ ᱨᱮᱰᱤ ᱦᱩᱭᱩᱜᱼᱟ, ᱵᱟᱹᱭ ᱵᱟᱹᱭ ᱛᱮ ᱨᱮᱰᱤ ᱦᱩᱭᱩᱜᱼᱟ᱾ ᱟᱨ ᱵᱟᱵᱟ ᱫᱚ ᱱᱟᱦᱟᱜ ᱥᱮᱛᱟᱜ ᱨᱮᱠᱚ ᱤᱫᱤ ᱠᱮᱫᱮᱭᱟ ᱛᱟᱵᱚᱱ, ᱢᱮᱱᱫᱚ ᱱᱟᱦᱟᱜ ᱵᱟᱹᱨᱯᱟᱫᱟ ᱵᱟᱡᱟᱨ᱾ ᱪᱮᱫ ᱠᱷᱟᱹᱛᱤᱨ ᱠᱚ ᱤᱫᱤ ᱠᱮᱫᱮᱭᱟ, ᱵᱷᱤᱰᱤᱭᱳ ᱨᱮ ᱡᱚᱲᱟᱣ ᱛᱟᱦᱮᱱ ᱯᱮ, ᱩᱫᱩᱜ ᱥᱚᱫᱚᱨ ᱟᱯᱮᱭᱟᱹᱧ᱾ ᱟᱨ ᱱᱤᱛᱚᱜ ᱫᱚ ᱱᱟᱦᱟᱜ ᱵᱟᱵᱟ ᱠᱚ ᱤᱫᱤ ᱥᱟᱹᱨᱤ ᱩᱛᱟᱹᱨᱮᱭᱟ ᱛᱟᱵᱚᱱ, ᱢᱮᱱᱫᱚ ᱱᱟᱦᱟᱜ ᱵᱟᱹᱨᱯᱟᱫᱟ ᱰᱟᱠᱛᱚᱨ ᱠᱷᱟᱱᱟ᱾ ᱚᱱᱟ ᱦᱤᱥᱟᱹᱵ ᱛᱮ ᱯᱩᱨᱟᱹ ᱟᱬᱜᱟᱛ ᱨᱮᱜᱮ ᱫᱟᱠᱟ ᱠᱚ ᱡᱚᱢ ᱵᱟᱲᱟ ᱠᱟᱛᱮ ᱱᱟᱦᱟᱜ ᱱᱤᱛᱚᱜ ᱚᱰᱚᱠᱚᱜ ᱞᱟᱹᱜᱤᱫ᱾ ᱟᱨ ᱯᱩᱨᱟᱹ ᱠᱚ ᱦᱮᱡ ᱩᱛᱟᱹᱨ ᱟᱠᱟᱱᱟ ᱛᱟᱵᱚᱱ ᱰᱚᱠᱴᱚᱨ ᱠᱚ᱾ ᱰᱚᱠᱴᱚᱨ ᱠᱚ ᱡᱮ ᱪᱤᱞᱤ ᱠᱚ, ᱤᱧ ᱦᱚᱸ ᱩᱱᱟᱹᱜ ᱵᱮᱥ ᱴᱷᱤᱠ ᱢᱟ ᱵᱟᱹᱧ ᱵᱟᱲᱟᱭᱟ᱾ ᱟᱫᱚ ᱦᱮᱡ ᱟᱠᱟᱱᱟ ᱠᱚ, ᱫᱩᱲᱩᱵ ᱴᱷᱤᱠ ᱟᱠᱟᱱᱟ ᱠᱚ, ᱜᱟᱹᱰᱤ ᱠᱚ ᱠᱩᱞᱦᱤ ᱥᱮᱫ ᱨᱮ ᱱᱟᱦᱟᱜ ᱢᱮᱱᱟᱜᱼᱟ᱾ ᱤᱱᱟᱹ ᱯᱚᱨᱮ ᱟᱞᱮ ᱟᱹᱛᱩ ᱠᱷᱚᱱᱟᱜ ᱫᱚ ᱱᱟᱦᱟᱜ ᱤᱧ ᱵᱟᱵᱟ ᱥᱩᱢᱩᱝ ᱜᱮ ᱱᱟᱦᱟᱜ ᱮ ᱥᱮᱱᱚᱜᱼᱟ᱾ ᱟᱨ ᱵᱟᱫ ᱵᱟᱹᱠᱤ ᱮᱴᱟᱜ ᱟᱹᱛᱩ ᱠᱷᱚᱱᱟᱜ ᱱᱟᱦᱟᱜ ᱛᱤᱱᱟᱹᱜ ᱜᱟᱱ ᱠᱚ ᱤᱫᱤᱭᱮᱫ ᱠᱚᱣᱟ ᱛᱟᱵᱚᱱ᱾ ᱟᱫᱚ ᱩᱛᱩ ᱦᱚᱸ ᱵᱟᱝ ᱤᱥᱤᱱ ᱨᱮᱜᱮ ᱱᱚᱣᱟ ᱦᱚᱞᱟᱱᱟᱜ ᱩᱛᱩ ᱥᱟᱞᱟᱜ ᱜᱮᱢ ᱡᱚᱢᱮᱫᱼᱟ ᱪᱮ ᱵᱟᱝ? ᱦᱳᱭ᱾ ᱦᱚᱞᱟᱱᱟᱜ ᱩᱛᱩ ᱥᱟᱞᱟᱜ ᱜᱮ ᱫᱟᱠᱟ ᱡᱚᱢᱮᱫᱼᱟ᱾ ᱟᱨ ᱱᱤᱛᱚᱜ ᱢᱟ ᱟᱭᱳ ᱱᱟᱦᱟᱜ ᱩᱛᱩ ᱪᱚᱸᱫᱟᱭᱮᱫ ᱫᱚ ᱟᱹᱣᱨᱤ ᱤᱥᱤᱱᱟ᱾ ᱟᱨ ᱩᱱᱠᱩ ᱦᱚᱸᱠᱚ ᱦᱮᱡ ᱩᱛᱟᱹᱨᱱᱟ, ᱢᱟᱱᱮ ᱢᱮᱱᱮᱫᱼᱟ ᱠᱚ ᱞᱚᱜᱚᱱ ᱫᱷᱟᱨᱟ ᱥᱮᱱ ᱦᱩᱭᱩᱜᱼᱟ ᱠᱚ ᱢᱮᱱᱮᱫᱼᱟ᱾ ᱟᱨ ᱛᱮᱦᱮᱧ ᱮ ᱥᱮᱱᱚᱜᱼᱟ, ᱢᱟᱱᱮ ᱵᱟᱵᱟ ᱫᱚ ᱱᱟᱦᱟᱜ ᱜᱟᱯᱟ ᱩᱛᱟᱹᱨ ᱦᱤᱡᱩᱜᱼᱟ᱾ ᱜᱟᱯᱟ ᱩᱛᱟᱹᱨ ᱦᱤᱡᱩᱜᱼᱟ ᱵᱟᱪᱷᱟ? ᱦᱳᱭ, ᱜᱟᱯᱟ ᱩᱛᱟᱹᱨ᱾ ᱟᱨ ᱯᱩᱨᱟᱹ ᱠᱮᱴᱮᱡ ᱡᱚᱢ ᱠᱟᱛᱮ ᱥᱮᱱᱚᱜ ᱢᱮ᱾ ᱦᱳᱭ, ᱱᱤᱛᱚᱜ ᱡᱚᱢ ᱵᱤ ᱦᱩᱭᱩᱜᱼᱟ᱾ ᱤᱭᱟᱹ, ᱫᱟᱠᱟ ᱠᱚ ᱟᱨ ᱠᱟᱹᱴᱤᱡ ᱡᱩᱴᱤᱡ ᱢᱮ᱾ ᱦᱳᱭ, ᱤᱱᱟᱹᱜ ᱠᱷᱟᱱᱮ᱾ ᱤᱱᱟᱹᱜ ᱠᱷᱟᱱ ᱜᱮ᱾ ᱟᱫᱚ ᱱᱟᱦᱟᱜ ᱤᱫᱤ ᱠᱟᱱᱟ ᱠᱚ, ᱢᱟᱱᱮ ᱦᱟᱱᱛᱮ ᱱᱟᱦᱟᱜ ᱠᱚ ᱡᱚᱢ, ᱚᱱᱟ ᱱᱟᱦᱟᱜ ᱟᱠᱚ ᱥᱚᱨᱠᱟᱨ ᱥᱩᱵᱤᱫᱷᱟ ᱢᱮᱱᱟᱜ ᱫᱚ᱾ ᱴᱷᱤᱠ ᱜᱮᱭᱟ ᱵᱟ, ᱢᱟ ᱛᱚᱵᱮ᱾ ᱦᱮᱸ, ᱢᱟ᱾ ᱟᱨ ᱚᱱᱮ ᱚᱱᱠᱟ ᱱᱟᱦᱟᱜ ᱵᱟᱵᱟ ᱢᱟᱠᱚ ᱤᱫᱤ ᱥᱟᱹᱨᱤ ᱩᱛᱟᱹᱨ ᱠᱮᱫᱮᱭᱟ, ᱢᱮᱱᱫᱚ ᱱᱟᱦᱟᱜ ᱵᱟᱹᱨᱤᱯᱟᱫᱟ ᱢᱮᱰᱤᱠᱮᱞ᱾ ᱥᱟᱹᱨᱤ ᱩᱛᱟᱹᱨ ᱫᱚ ᱱᱟᱦᱟᱜ ᱵᱟᱝᱟ, ᱟᱹᱜᱩᱭᱟ ᱱᱟᱦᱟᱜ ᱠᱚ ᱜᱟᱯᱟ ᱛᱟᱵᱚᱱ ᱟᱨᱦᱚᱸ᱾ ᱟᱨ ᱢᱮᱫ ᱨᱮᱱᱟᱜ ᱯᱨᱚᱵᱞᱮᱢ ᱠᱷᱟᱹᱛᱤᱨ ᱛᱮ ᱱᱟᱦᱟᱜ ᱠᱚ ᱤᱫᱤ ᱠᱮᱫᱮᱭᱟ ᱴᱨᱤᱴᱢᱮᱱᱴ ᱵᱟᱠᱷᱨᱟ ᱱᱟᱦᱟᱜ ᱛᱟᱵᱚᱱ᱾ ᱟᱨ ᱱᱚᱣᱟ ᱴᱨᱤᱴᱢᱮᱱᱴ ᱫᱚ ᱥᱚᱨᱠᱟᱨ ᱯᱟᱦᱴᱟ ᱥᱮᱫ ᱠᱷᱚᱱᱟᱜ ᱯᱷᱨᱤ ᱛᱮᱜᱮ ᱱᱟᱦᱟᱜ᱾ ᱟᱫᱚ ᱚᱱᱟ ᱦᱤᱥᱟᱹᱵ ᱛᱮ ᱱᱟᱦᱟᱜ ᱱᱤᱛᱚᱜ ᱯᱨᱚᱵᱞᱮᱢ ᱮᱦᱚᱵ ᱟᱠᱟᱱ ᱛᱮᱜᱮ ᱱᱟᱦᱟᱜ ᱯᱨᱚᱛᱷᱚᱢ ᱠᱷᱚᱱᱟᱜ ᱜᱮᱢ ᱴᱨᱤᱴᱢᱮᱱᱴ ᱞᱮᱠᱷᱟᱱ ᱚᱱᱟ ᱴᱷᱤᱠᱚᱜᱼᱟ᱾ ᱟᱨ ᱡᱟᱹᱥᱛᱤ ᱡᱩᱫᱤ ᱯᱨᱚᱵᱞᱮᱢ ᱞᱮᱱᱠᱷᱟᱱ ᱛᱟᱭᱱᱚᱢ ᱛᱮ ᱵᱟᱭ ᱴᱷᱤᱠᱚᱜᱼᱟ, ᱪᱮᱫ ᱠᱚ ᱟᱨᱦᱚᱸ ᱱᱟᱱᱟ ᱯᱨᱚᱵᱞᱮᱢ, ᱵᱟᱠᱷᱟᱱ ᱛᱟᱭᱱᱚᱢ ᱛᱮ ᱟᱨᱦᱚᱸ ᱵᱟᱭ ᱧᱮᱧᱮᱞᱟ᱾ ᱚᱱᱟ ᱦᱤᱥᱟᱹᱵ ᱛᱮ ᱱᱟᱦᱟᱜ ᱤᱫᱤ ᱠᱮᱫᱮᱭᱟ ᱠᱚ᱾ ᱟᱨ ᱟᱭᱳᱣᱟᱜ ᱢᱮᱫ ᱫᱚ ᱱᱟᱦᱟᱜ ᱯᱩᱨᱟᱹᱯᱩᱨᱤ ᱴᱷᱤᱠ ᱜᱮᱭᱟ ᱛᱟᱵᱚᱱ, ᱚᱱᱟ ᱦᱤᱥᱟᱹᱵ ᱛᱮ ᱟᱭᱳ ᱫᱚ ᱵᱟᱠᱚ ᱤᱫᱤ ᱞᱮᱫᱟ, ᱵᱟᱵᱟᱣᱟᱜ ᱜᱮ ᱱᱟᱦᱟᱜ ᱛᱟᱭ ᱯᱨᱚᱵᱞᱮᱢ ᱤᱫᱤ ᱛᱮ ᱵᱟᱵᱟ ᱜᱮ ᱱᱟᱦᱟᱜ ᱠᱚ ᱤᱫᱤ ᱠᱮᱫᱮᱭᱟ᱾ ᱟᱨ ᱚᱱᱠᱟ ᱜᱮ ᱱᱟᱦᱟᱜ ᱵᱚᱫᱲᱟ ᱠᱚᱨᱮᱱ, ᱚᱱᱠᱟ ᱜᱮ ᱱᱟᱦᱟᱜ ᱛᱤᱱᱟᱹᱜ ᱜᱟᱱ ᱱᱟᱦᱟᱜ ᱱᱚᱣᱟ ᱟᱞᱮ ᱵᱚᱫᱲᱟ ᱯᱚᱧᱪᱟᱭᱮᱛ ᱨᱮᱱ ᱱᱟᱦᱟᱜ ᱠᱚ ᱤᱫᱤᱭᱮᱫ ᱠᱚᱣᱟ ᱱᱟᱦᱟᱜ, ᱚᱱᱟ ᱜᱟᱹᱰᱤ ᱱᱟᱦᱟᱜ ᱚᱱᱮ ᱚᱱᱠᱟ ᱫᱮᱠᱷᱟ ᱥᱚᱫᱚᱨᱚᱜ ᱯᱮ᱾ ᱟᱫᱚ ᱴᱟᱭᱤᱢ ᱫᱚ ᱱᱟᱦᱟᱜ ᱚᱱᱮ ᱚᱱᱠᱟ 10ᱴᱟ ᱢᱟ ᱯᱟᱨᱚᱢ ᱜᱚᱫᱚᱜ ᱠᱟᱱᱟ᱾ ᱟᱨ ᱫᱟᱠᱟ ᱦᱚᱸ ᱟᱭᱳ ᱞᱩ ᱩᱛᱟᱹᱨ ᱜᱚᱫ ᱟᱹᱫᱤᱧᱟ ᱛᱟᱵᱚᱱ᱾ ᱟᱨ ᱛᱮᱦᱮᱧᱟᱜ ᱵᱟᱹᱥᱭᱟᱹᱢ ᱢᱟᱹᱰᱤ ᱫᱟᱠᱟ ᱟᱭᱴᱮᱢ ᱫᱚ ᱛᱟᱵᱚᱱ, ᱱᱚᱣᱟ ᱢᱟ ᱞᱚᱞᱚ ᱢᱟᱹᱰᱤ ᱫᱟᱠᱟ ᱠᱟᱱᱟ, ᱟᱨ ᱱᱚᱣᱟ ᱫᱚ ᱱᱟᱦᱟᱜ ᱟᱹᱞᱩ ᱟᱨ ᱪᱷᱳᱞᱟ, ᱟᱨ ᱱᱚᱣᱟ ᱫᱚ ᱱᱟᱦᱟᱜ ᱢᱩᱱᱜᱟᱹ ᱟᱲᱟᱜ᱾ ᱟᱨ ᱛᱮᱦᱮᱧᱟᱜ ᱵᱟᱹᱥᱭᱟᱹᱢ ᱫᱟᱠᱟ ᱟᱭᱴᱮᱢ ᱫᱚ ᱱᱟᱦᱟᱜ ᱱᱤᱱᱟᱹᱜ ᱜᱮ᱾ A few moments later. ᱟᱨ ᱱᱤᱛᱚᱜ ᱫᱚ ᱱᱟᱦᱟᱜ ᱦᱮᱡ ᱦᱩᱭᱱᱟ ᱛᱟᱵᱚᱱ ᱟᱞᱮ ᱟᱹᱛᱩ ᱫᱟᱜ ᱥᱚᱠᱲᱟ ᱟᱦᱟᱨ᱾ ᱟᱨ ᱱᱮᱰᱮ ᱜᱮ ᱱᱟᱦᱟᱜ ᱩᱢ ᱦᱩᱭᱩᱜᱼᱟ ᱛᱟᱵᱚᱱ᱾ ᱱᱮᱰᱮ ᱢᱤᱫᱴᱟᱝ ᱜᱷᱟᱴ ᱢᱮᱱᱟᱜᱼᱟ ᱟᱨ ᱦᱟᱱᱟ ᱱᱤᱢ ᱵᱩᱴᱟᱹ ᱨᱮ ᱱᱟᱦᱟᱜ ᱜᱷᱟᱴ ᱢᱮᱱᱟᱜᱼᱟ᱾ ᱟᱨ ᱵᱟᱭᱤᱠ ᱛᱮᱜᱮ ᱱᱟᱦᱟᱜ ᱦᱮᱡ ᱦᱩᱭᱱᱟ ᱛᱟᱵᱚᱱ ᱩᱢᱩᱜ ᱫᱚ᱾ ᱵᱟᱭᱤᱠ ᱫᱚ ᱦᱟᱱᱛᱮ ᱨᱤᱧ ᱫᱚᱦᱚ ᱟᱠᱟᱜᱼᱟ᱾ ᱟᱨ ᱛᱮᱦᱮᱧᱟᱜ ᱢᱳᱥᱚᱢ ᱯᱟᱜᱚ ᱫᱚ ᱱᱟᱦᱟᱜ ᱥᱤᱛᱩᱝ ᱟᱠᱟᱜᱼᱟ᱾ ᱟᱨ ᱦᱟᱱᱛᱮ ᱨᱮ ᱱᱟᱦᱟᱜ ᱢᱮᱱᱟᱜ ᱠᱤᱱᱟ PGMD Soren ᱠᱚᱲᱟ, ᱯᱩᱨᱟᱹ ᱩᱱᱠᱤᱱ ᱪᱟᱥ ᱵᱟᱨᱟᱵᱟᱨᱤ ᱞᱚᱥᱚᱫ ᱠᱤᱱ ᱪᱷᱩᱴᱟᱹᱣ ᱠᱟᱱᱟ᱾ ᱟᱨ ᱱᱤᱛᱚᱜ ᱫᱚ ᱦᱟᱸᱜ ᱯᱷᱟᱭᱱᱟᱞᱤ ᱥᱟᱡᱟᱣ ᱥᱟᱯᱲᱟᱣ ᱨᱮᱰᱤ ᱠᱟᱛᱮᱫ ᱚᱰᱚᱠ ᱩᱛᱟᱹᱨ ᱦᱩᱭᱱᱟ᱾ ᱟᱨ ᱟᱵᱚᱣᱟᱜ ᱥᱟᱡᱟᱣ ᱥᱟᱯᱲᱟᱣ ᱢᱟ ᱱᱚᱜᱼᱚᱭ ᱱᱚᱝᱠᱟ ᱥᱤᱢᱯᱩᱞ ᱫᱷᱟᱨᱟ ᱜᱮ ᱛᱟᱵᱚᱱ᱾ ᱟᱨ ᱜᱟᱹᱰᱤ ᱫᱚ ᱦᱟᱸᱜ ᱵᱟᱨᱦᱮ ᱨᱮᱜᱮᱧ ᱛᱤᱸᱜᱩ ᱴᱷᱤᱠ ᱟᱠᱟᱫᱼᱟ᱾ ᱟᱨ ᱦᱚᱨᱚᱵᱚᱨᱚ ᱦᱚᱨᱚᱵᱚᱨᱚ ᱛᱮ ᱛᱟᱵᱚᱱ ᱟᱹᱰᱤ ᱵᱮᱲᱟᱧ ᱯᱚᱞᱚᱢ ᱦᱚᱪᱚ ᱠᱮᱫ ᱜᱮᱭᱟ, 2 ᱵᱟᱡᱮ ᱥᱟᱰᱮ ᱪᱮᱛᱟᱱ ᱨᱮ ᱢᱮᱱᱟᱜᱼᱟ᱾ ᱟᱨ ᱵᱟᱭᱤᱠ ᱫᱚ ᱩᱢᱩᱜ ᱠᱷᱚᱱᱟᱜ ᱦᱤᱡᱩᱜ ᱡᱚᱠᱷᱟᱜ ᱛᱟᱵᱚᱱ ᱵᱟᱨᱦᱮ ᱨᱮᱜᱮᱧ ᱛᱤᱸᱜᱩ ᱴᱷᱤᱠ ᱟᱠᱟᱫᱼᱟ᱾ ᱟᱨ ᱡᱚᱴᱟᱣ ᱠᱚᱲᱟ ᱥᱟᱞᱟᱜ ᱱᱟᱦᱟᱜ ᱞᱤᱧ ᱥᱮᱱᱚᱜ, ᱩᱱᱤ ᱵᱚᱠᱚᱧ ᱠᱚᱲᱟ ᱦᱚᱸ ᱟᱹᱣᱨᱤ ᱚᱰᱚᱠᱚᱜᱼᱟ ᱯᱟᱞᱮᱫ, ᱥᱟᱜᱮᱱ ᱢᱟᱨᱰᱤ᱾ ᱟᱨ ᱥᱮᱴᱮᱨ ᱩᱛᱟᱹᱨ ᱦᱩᱭᱱᱟ ᱛᱟᱵᱚᱱ ᱜᱟᱹᱰᱤ ᱥᱟᱨᱵᱷᱤᱥᱤᱝ ᱴᱷᱮᱱ᱾ ᱟᱨ ᱟᱹᱰᱤ ᱥᱚᱠᱛᱚ ᱯᱟᱞᱮ ᱵᱷᱤᱲ ᱟᱠᱟᱱᱟ᱾ ᱮ ᱵᱚ, ᱥᱟᱨᱵᱷᱤᱥᱤᱝ କରିଦିଅ। କେତେ ଲେଟ୍ ହେବ? ସର୍ଭିସିଂ କରବା। କେତେ ଲେଟ୍? ଟିକେ ସରିଯାଉ। ଏଟା ସରିଯାଇ କରି। ᱟᱨ ᱱᱚᱜᱼᱚᱭ ᱛᱟᱵᱚᱱ ᱱᱟᱦᱟᱜ ᱜᱟᱹᱰᱤ ᱨᱮᱱᱟᱜ ᱠᱷᱟᱛᱟ᱾ ᱟᱨ ᱥᱟᱨᱵᱷᱤᱥᱤᱝ ᱰᱮᱴ ᱢᱟ ᱱᱟᱦᱟᱜ ᱱᱚᱜᱼᱚᱭ ᱞᱟᱥᱴ ᱥᱟᱨᱵᱷᱤᱥᱤᱝ ᱰᱮᱴ ᱛᱟᱦᱮᱸ ᱞᱮᱱᱟ 8/4/2025, ᱟᱨ ᱯᱟᱨᱚᱢ ᱠᱟᱛᱮ ᱛᱟᱵᱚᱱ ᱛᱮᱦᱮᱧ 21/7/2025 ᱟᱠᱟᱱᱟ᱾ ᱟᱨ 13,000 ᱠᱷᱚᱱᱟᱜ ᱠᱤᱞᱳᱢᱤᱴᱟᱨ ᱦᱚᱸ ᱯᱟᱨᱚᱢ ᱠᱟᱛᱮ ᱱᱤᱛᱚᱜ ᱛᱟᱵᱚᱱ ᱠᱤᱞᱳᱢᱤᱴᱟᱨ ᱦᱩᱭ ᱟᱠᱟᱱᱟ 17,187᱾ ᱢᱟᱱᱮ ᱟᱹᱰᱤ ᱜᱟᱱᱤᱧ ᱯᱟᱨᱚᱢ ᱦᱚᱪᱚ ᱟᱠᱟᱫ ᱛᱟᱵᱚᱱ, ᱜᱟᱹᱰᱤ ᱨᱮᱱᱟᱜ ᱡᱚᱛᱱᱚ ᱜᱮ ᱵᱟᱝ, ᱚᱱᱟ ᱛᱮᱜᱮ ᱠᱷᱟᱨᱟᱯ ᱠᱷᱚᱨᱚᱵ ᱥᱟᱰᱮ ᱠᱟᱱᱟ᱾ ᱟᱪᱪᱷᱟ, ᱱᱩᱜᱼᱩ ᱱᱩᱭ ᱵᱨᱮᱠ ᱥᱩ ᱫᱚ ᱯᱩᱨᱟᱹ ᱪᱟᱵᱟ ᱩᱛᱟᱹᱨ ᱟᱠᱟᱱᱟ, ᱚᱱᱠᱟ ᱧᱮᱞ ᱛᱮᱢᱟ ᱴᱷᱤᱠ ᱜᱮ ᱧᱮᱞᱚᱜ ᱠᱟᱱᱟ᱾ ᱚᱠᱟ ᱱᱟᱦᱟᱜ? ᱟᱪᱪᱷᱟ, ᱯᱩᱨᱟᱹ ᱛᱟᱜᱽᱲᱟ ᱫᱷᱟᱨᱟ ᱛᱟᱞᱟᱝ ᱥᱟᱨᱵᱷᱤᱥᱤᱝ ᱜᱚᱫ ᱠᱟᱜ ᱢᱮ᱾ ᱱᱟᱣᱟ ᱜᱟᱹᱰᱤ ᱞᱮᱠᱟᱧ ᱵᱩᱡᱷᱟᱹᱣ ᱜᱚᱫ ᱢᱟ᱾ ᱟᱨ ᱤᱭᱟᱹ ᱫᱚ, ᱚᱲᱟᱜ ᱫᱚ ᱟᱹᱵᱤᱱᱟᱜ ᱫᱚ ᱚᱠᱟᱨᱮ? ᱵᱚᱨᱚᱱᱰᱤ, ᱱᱚᱰᱮ ᱥᱩᱨ ᱜᱮ? ᱟᱪᱪᱷᱟ, ᱢᱟᱲᱟᱝ ᱦᱮᱡ ᱵᱟᱲᱟ ᱡᱚᱠᱷᱚᱱ ᱵᱟᱹᱧ ᱧᱮᱞ ᱵᱟᱲᱟ ᱠᱮᱫ ᱵᱤᱱ ᱫᱚ᱾ 3 ᱢᱟᱥ ᱦᱩᱭᱩᱜᱼᱟ᱾ 3 ᱢᱟᱥ? ᱟᱪᱪᱷᱟ, ᱟᱪᱪᱷᱟ, ᱱᱚᱰᱮᱢ ᱰᱤᱭᱩᱴᱤ ᱠᱟᱱ ᱫᱚ ᱪᱮᱫ ᱞᱮᱠᱟ? ᱢᱤᱫ ᱫᱤᱱ ᱨᱮ ᱪᱮᱫ ᱞᱮᱠᱟ ᱠᱩᱲᱟᱹᱭ ᱧᱟᱢᱚᱜ ᱠᱟᱱᱟ? ᱪᱚᱲᱟ ᱦᱩᱭᱩᱜ ᱠᱟᱱ ᱜᱮᱭᱟ ᱛᱚ? ᱟᱪᱪᱷᱟ, ᱟᱨ ᱥᱟᱨᱵᱷᱤᱥᱤᱝ ᱠᱚ ᱯᱩᱨᱟᱹᱯᱩᱨᱤ ᱠᱚᱢᱯᱞᱤᱴ ᱩᱛᱟᱹᱨ ᱮᱱᱟ ᱛᱟᱵᱚᱱ᱾ ᱱᱟᱣᱟ ᱜᱟᱹᱰᱤ ᱯᱩᱨᱟᱹ ᱪᱤᱠ ᱪᱟᱠ ᱜᱮ ᱧᱮᱞᱚᱜ ᱠᱟᱱᱟ ᱱᱤᱛᱚᱜ᱾ ᱱᱟᱣᱟ ᱜᱟᱹᱰᱤ ᱫᱚ ᱛᱟᱵᱚᱱ ᱵᱟᱝ, ᱢᱟᱨᱮ ᱜᱟᱹᱰᱤ ᱱᱤᱛᱚᱜ ᱱᱟᱣᱟ ᱜᱟᱹᱰᱤ ᱞᱮᱠᱟ ᱧᱮᱞᱚᱜ ᱠᱟᱱᱟ ᱱᱟᱦᱟᱜ᱾ ᱟᱨ ᱴᱟᱭᱤᱢ ᱫᱚ ᱥᱟᱰᱮ ᱮᱱᱟ 5:30, ᱟᱨ ᱱᱤᱛᱚᱜ ᱫᱚ ᱚᱲᱟᱜ ᱞᱤᱧ ᱩᱴᱷᱟᱹᱣ ᱩᱛᱟᱹᱨᱚᱜᱼᱟ᱾ ᱟᱨ ᱱᱚᱣᱟ ᱥᱤᱴ ᱜᱮ ᱱᱟᱦᱟᱜ ᱛᱟᱵᱚᱱ ᱵᱟᱹᱧ ᱤᱭᱟᱹ ᱟᱠᱟᱫᱼᱟ, ᱱᱚᱣᱟ ᱥᱤᱴ ᱠᱟᱹᱴᱤᱡ ᱱᱟᱣᱟ ᱤᱭᱟᱹ ᱠᱚᱵᱷᱟᱨᱤᱝ ᱞᱟᱜᱟᱣ ᱧᱚᱜ ᱦᱩᱭᱩᱜᱼᱟ᱾ ᱟᱫᱚ ᱱᱤᱛᱚᱜ ᱫᱚ ᱵᱟᱹᱧ ᱞᱟᱜᱟᱣᱟ ᱯᱟᱞᱮᱫ ᱱᱟᱦᱟᱜ ᱥᱤᱴ ᱫᱚ᱾ ᱱᱤᱛᱚᱜ ᱫᱚ ᱜᱚᱰᱟ ᱠᱟᱹᱴᱤᱡ ᱤᱧ ᱥᱮᱱ ᱧᱚᱜᱚᱜᱼᱟ ᱛᱟᱵᱚᱱ᱾ ᱛᱮᱦᱮᱧ ᱢᱳᱥᱚᱢ ᱯᱟᱠᱚ ᱦᱚᱸ ᱴᱷᱤᱠ ᱟᱠᱟᱫ ᱟᱨ ᱠᱚᱲᱟ ᱠᱚᱦᱚᱸ ᱡᱟᱹᱥᱛᱤ ᱥᱟᱸᱜᱮ ᱠᱚ ᱥᱮᱱᱚᱜᱼᱟ ᱪᱮ᱾ ᱮᱱᱠᱷᱟᱱ ᱱᱟᱦᱟᱜ ᱛᱮᱦᱮᱧ ᱫᱚ ᱜᱚᱰᱟ ᱜᱮ ᱥᱮᱱ ᱦᱩᱭᱩᱜᱼᱟ ᱱᱤᱛᱚᱜ ᱰᱟᱭᱨᱮᱠᱴ᱾ ᱟᱫᱚ ᱛᱤᱱᱟᱹᱜ ᱱᱟᱦᱟᱜ ᱵᱤᱞ ᱮᱱᱟ ᱛᱟᱵᱚᱱ, ᱚᱱᱟ ᱫᱚ ᱱᱟᱦᱟᱜ ᱱᱚᱰᱮ ᱠᱟᱣᱩᱱᱴᱟᱨ ᱨᱮ ᱠᱩᱞᱤ ᱯᱟᱲᱟᱜᱼᱟ᱾ ᱯᱩᱨᱟᱹᱯᱩᱨᱤ ᱠᱚᱢᱯᱞᱤᱴ ᱦᱮᱞᱟ ᱱᱟ ᱢᱳᱨ? ᱦᱚᱸ, ᱯᱩᱨᱟᱹ ᱠᱚᱢᱯᱞᱤᱴ᱾ MT 15 ᱦᱮ ᱱᱟ ᱵᱷᱟᱭ ᱟᱯᱠᱟ? ᱦᱳᱭ, MT 15᱾ ଦେଖନ୍ତୁ, ମୁଁ କହିଦେଉଛି ହେଲା, ଅଏଲ୍ ଆପଣଙ୍କର ଲାଗିଛି 535 ଟଙ୍କା ହେଲା। ଅଏଲ୍ ଫିଲ୍ଟର 247 ଟଙ୍କା। ପଛ ଡିସ୍କ 995 ଟଙ୍କା। ଆଗ ଡିସ୍କ ଆପଣଙ୍କର 435 ଟଙ୍କା। ଆଚ୍ଛା। ଆପଣଙ୍କର ଟୋଟାଲ କେତେ ହେଲା? ରୁହନ୍ତୁ, 2212 ଟଙ୍କା। 250 ଟଙ୍କା ଲେବର ଚାର୍ଜ ହେଲା। ଆଚ୍ଛା। ଆପଣଙ୍କର ହେଇଗଲା 2462 ଟଙ୍କା। ଆଉ ଯଦି ଟାଇମ୍ ଯଦି ପାରେଇ ନଥାନ୍ତେ ନା, ତେବେ ଆପଣ ଇଏ ପାଇଥାନ୍ତେ, ମାନେ କୁପନଟାରେ ହେଇଯାଇଥାନ୍ତା। ଆଚ୍ଛା। ଆଉ ଏତେ ପାର ହେଇଯାଇଛି ନା, ମାନେ 24/4 ଥିଲା, ଆଜି ଆପଣ 7ରେ ଆସିଛନ୍ତି ନା। କେତେ? 2400? 2462। 2462᱾ ᱟᱨ ᱛᱮᱦᱮᱧᱟᱜ ᱵᱤᱞ ᱦᱩᱭᱱᱟ ᱛᱟᱵᱚᱱ 2462, ᱟᱹᱰᱤ ᱰᱷᱮᱨ᱾ ᱮᱠᱪᱩᱭᱮᱞᱤ ᱦᱩᱱᱟᱹᱝ ᱠᱚᱢ ᱛᱮᱜᱮ ᱦᱩᱭ ᱠᱚᱜᱼᱟ, ᱟᱫᱚ ᱤᱧ ᱦᱚᱸ ᱯᱟᱨᱚᱢ ᱦᱚᱪᱚ ᱠᱮᱫ ᱛᱟᱵᱚᱱ ᱚᱱᱟ ᱥᱟᱨᱵᱷᱤᱥᱤᱝ ᱨᱮᱴ ᱠᱚ᱾ 150ଟା ନାଇଁ ଲାଗତା ଭାଇ, ହେଲା। ଆଚ୍ଛା, କେତେ? 2400 ଟଙ୍କା ହିଁ ଡାଇରେକ୍ଟ ପୁରା ଦେବି ହେଲେ ନାଇଁ ହେବ? ନାଇଁ, ପୁରା ମାନେ 2462 ଟଙ୍କା ହିଁ ଦେବାକୁ ପଡ଼ିବ। ଆଚ୍ଛା, ଠିକ୍ ଅଛି। ନାଇଁ, ଆଚ୍ଛା। ଏଠି ମୁଁ ଦେଖେଇଦେବି, ଯଦି କହିବେ ତ। ଆପଣ ଯୋଉ ସର୍ଭିସିଂଟା କରିଥିଲେ ନା, ଟାଇମଟା ପାରେଇ ଦେଇଛନ୍ତି ପୁରା, ମୁଁ ଦେଖୁଥିଲି ହେଲା। ଆଚ୍ଛା। ମାନେ ସେ ନବ ନାଇଁ ଭାଇ, ସିଷ୍ଟମରେ ହିଁ ନବ ନାଇଁ ହେଲା। ତାହେଲେ କ'ଣ କରାଯିବ? ନା, ନା, ସେଟା ପେଡ୍ ସର୍ଭିସ ହବ ଭାଇ, ପେଡ୍ ସର୍ଭିସ ନବ ହେଲା। ପେଡ୍ ସର୍ଭିସ, ଆଚ୍ଛା। ଫ୍ରି ସର୍ଭିସ ନବ ନା। ଆଚ୍ଛା। ୟେସ୍, ଦେବେ ନା ସ୍କାନର ଦେବେ? ସ୍କାନର ଦେଲେ ତ ବହୁତ ଭଲ କଥା। ᱟᱨ 2462 ᱴᱟᱠᱟ ᱯᱷᱳᱱ ᱯᱮ ᱦᱩᱭᱱᱟ ᱛᱟᱵᱚᱱ ᱛᱮᱦᱮᱧᱟᱜ ᱜᱟᱹᱰᱤ ᱵᱤᱞ᱾ ᱟᱨ ᱥᱟᱨᱵᱷᱤᱥᱤᱝ ᱯᱩᱨᱟᱹ ᱠᱚᱢᱯᱞᱤᱴ ᱮᱱᱟ᱾ ᱱᱤᱛᱚᱜ ᱫᱚ ᱜᱟᱹᱰᱤ ᱪᱟᱹᱞᱩ ᱧᱚᱜ ᱦᱩᱭᱱᱟ ᱛᱟᱵᱚᱱ, ᱯᱩᱨᱟᱹ ᱛᱟᱜᱽᱲᱟᱭ ᱫᱟᱹᱲᱮᱜᱼᱟ ᱱᱤᱛᱚᱜ ᱫᱚ᱾ ᱠᱷᱟᱴ ᱠᱷᱚᱴ ᱪᱮᱫ ᱦᱚᱸ ᱵᱟᱝᱟ, ᱠᱷᱟᱹᱞᱤ ᱱᱤᱛᱚᱜ ᱥᱤᱴ ᱠᱚᱵᱷᱚᱨ ᱛᱮᱫ ᱵᱚᱫᱚᱞ ᱞᱮᱱᱠᱷᱟᱱ ᱜᱮ ᱯᱩᱨᱟᱹ ᱱᱟᱣᱟ ᱜᱟᱹᱰᱤ ᱪᱤᱠ ᱪᱟᱠ ᱜᱮ ᱧᱮᱞᱚᱜᱼᱟ᱾ ᱟᱨ ᱱᱚᱣᱟ ᱫᱚ ᱱᱟᱦᱟᱜ ᱨᱟᱭᱨᱚᱝᱯᱩᱨ ᱭᱟᱢᱟᱦᱟ ᱥᱳᱨᱩᱢ ᱠᱟᱱᱟ, ᱱᱚᱰᱮ ᱠᱷᱚᱱᱟᱜ ᱜᱮ ᱱᱟᱦᱟᱜ ᱜᱟᱹᱰᱤᱧ ᱦᱟᱛᱟᱣ ᱞᱟᱜᱼᱟ᱾ ᱟᱨ ᱵᱮᱲᱟ ᱦᱚᱸ ᱱᱟᱦᱟᱜ ᱱᱤᱛᱚᱜ ᱫᱚ ᱦᱟᱹᱥᱩᱨᱚᱜ ᱪᱮᱛᱟᱱ ᱨᱮ ᱛᱟᱵᱚᱱ᱾ ᱟᱨ ᱱᱤᱛᱚᱜ ᱫᱚ ᱠᱟᱹᱢᱤ ᱠᱚ ᱢᱮᱱᱟᱜ ᱜᱮᱫᱚ ᱨᱟᱭᱨᱚᱝᱯᱩᱨ ᱨᱮ, ᱟᱫᱚ ᱚᱱᱠᱟ ᱪᱮᱫ ᱤᱧ ᱢᱮᱱᱟ, ᱨᱟᱭᱨᱚᱝᱯᱩᱨ ᱨᱮ ᱠᱟᱹᱢᱤ ᱠᱚ ᱢᱮᱱᱟᱜ ᱜᱮᱫᱚ, ᱟᱫᱚ ᱛᱮᱦᱮᱧ ᱫᱚ ᱩᱱᱟᱹᱜ ᱫᱚ ᱠᱟᱹᱢᱤ ᱫᱚ ᱵᱟᱹᱞᱤᱧ ᱠᱚᱢᱯᱞᱤᱴᱮᱜᱼᱟ᱾ ᱱᱤᱛᱚᱜ ᱫᱚ ᱰᱟᱭᱨᱮᱠᱴ ᱜᱚᱰᱟ ᱩᱛᱟᱹᱨ ᱥᱮᱱ ᱦᱩᱭᱩᱜᱼᱟ, ᱠᱟᱹᱴᱤᱡ ᱠᱷᱮᱞ ᱵᱟᱲᱟ ᱧᱚᱜ ᱦᱩᱭᱩᱜᱼᱟ᱾ ᱠᱚᱲᱟ ᱠᱚ ᱱᱤᱛᱚᱜ ᱟᱹᱭᱩᱵ ᱵᱮᱲᱟ ᱥᱚᱠᱛᱚ ᱠᱚ ᱥᱮᱱᱚᱜᱼᱟ ᱪᱮ, ᱮᱱᱠᱷᱟᱱ ᱨᱟᱹᱥᱠᱟᱹ ᱵᱩᱡᱷᱟᱹᱜ ᱠᱟᱱᱟ ᱜᱚᱰᱟ ᱥᱮᱱᱚᱜ ᱞᱟᱹᱜᱤᱫ᱾ ᱟᱫᱚ ᱱᱤᱛᱚᱜ ᱰᱟᱭᱨᱮᱠᱴ ᱜᱚᱰᱟ ᱩᱛᱟᱹᱨ ᱥᱮᱱ ᱦᱩᱭᱩᱜᱼᱟ ᱛᱟᱵᱚᱱ᱾ ᱟᱨ ᱨᱟᱭᱨᱚᱝᱯᱩᱨ ᱨᱮ ᱡᱟᱦᱟᱸ ᱛᱤᱱᱟᱹᱜ ᱚᱱᱠᱟ ᱩᱱᱟᱹᱜ ᱤᱢᱯᱚᱨᱴᱮᱱᱴ ᱠᱟᱹᱢᱤ ᱫᱚ ᱵᱟᱹᱪᱩᱜᱼᱟ ᱱᱤᱛᱚᱜ ᱫᱚ, ᱱᱚᱣᱟ ᱜᱮ ᱜᱟᱹᱰᱤ ᱥᱟᱨᱵᱷᱤᱥᱤᱝ ᱨᱮᱱᱟᱜ ᱜᱮ ᱤᱢᱯᱚᱨᱴᱮᱱᱴ ᱠᱟᱹᱢᱤ ᱫᱚ, ᱪᱮᱫᱟᱜ ᱥᱮ ᱥᱚᱢᱚᱭ ᱜᱮ ᱵᱟᱹᱧ ᱥᱚᱢᱚᱭᱚᱜ ᱠᱟᱱᱟ ᱛᱟᱦᱮᱸᱫ, ᱵᱚᱲᱦᱮ ᱛᱮ ᱥᱚᱢᱚᱭ ᱦᱩᱭᱱᱟ, ᱟᱨᱦᱚᱸ ᱞᱤᱠ ᱠᱚ ᱱᱟᱦᱟᱜ ᱤᱧ ᱩᱴᱷᱟᱹᱣᱟ ᱪᱮ, ᱚᱱᱟ ᱦᱤᱥᱟᱹᱵ ᱛᱮ ᱥᱟᱨᱵᱷᱤᱥᱤᱝ ᱠᱚᱢᱯᱞᱤᱴ ᱮᱱᱟ᱾ ᱟᱨ ᱱᱚᱣᱟ ᱜᱮ ᱱᱟᱦᱟᱜ ᱤᱢᱯᱚᱨᱴᱮᱱᱴ ᱠᱟᱹᱢᱤ ᱛᱟᱦᱮᱸ ᱞᱮᱱᱟ, ᱪᱟᱵᱟᱭᱮᱱᱟ᱾ ᱟᱨ ᱱᱤᱛᱚᱜ ᱫᱚ ᱰᱟᱭᱨᱮᱠᱴ ᱚᱲᱟᱜ ᱩᱛᱟᱹᱨ ᱤᱧ ᱥᱮᱱᱚᱜᱼᱟ᱾ ᱟᱨ ᱵᱚᱠᱚᱧᱟᱜ ᱜᱮ ᱪᱮᱫ ᱠᱟᱹᱢᱤ ᱠᱚ ᱢᱮᱱᱟᱜ ᱠᱷᱟᱱ ᱞᱟᱹᱭ ᱢᱮ᱾ ᱤᱧᱟᱹᱜ ᱵᱟᱹᱪᱩᱜᱼᱟ ᱤᱧᱟᱹᱜ᱾ ᱪᱮᱫ ᱦᱚᱸ ᱵᱟᱹᱪᱩᱜᱼᱟ? ᱟᱹᱰᱤ ᱜᱩᱢᱥᱩᱢ ᱜᱮ ᱢᱮᱱᱟᱢ ᱫᱚ᱾ ᱥᱤᱛᱩᱝ ᱛᱮ ᱠᱟᱹᱴᱤᱡ ᱫᱟᱜ ᱠᱚ ᱛᱮᱛᱟᱝ ᱠᱟᱱᱟ ᱟᱹᱰᱤ᱾ ᱫᱟᱜ ᱠᱚ? ᱦᱮᱸ, ᱠᱤᱝᱯᱷᱤᱥᱟᱨ ᱤᱧ ᱠᱤᱨᱤᱧᱟᱢᱟ ᱛᱚᱵᱮ, ᱪᱮᱫ ᱞᱮᱠᱟ? ᱮᱱᱠᱷᱟᱱ ᱨᱮᱭᱟᱲ ᱧᱚᱜᱚᱜᱼᱟᱢ᱾ ᱦᱳᱭ ᱵᱟ, ᱟᱫᱚ ᱵᱟᱢ ᱧᱩᱭ ᱫᱚ, ᱟᱢ ᱫᱚ ᱵᱮᱥ ᱠᱚᱲᱟ ᱠᱟᱱ ᱫᱚ, ᱢᱮᱱ ᱠᱮᱜ ᱟᱹᱧ ᱢᱮᱱᱛᱮᱢ ᱧᱩ ᱜᱚᱫᱮᱜᱼᱟ ᱥᱮ ᱪᱮᱫ? ᱟᱞᱚᱢ ᱞᱟᱡᱟᱜᱼᱟ᱾ ᱟᱨ ᱟᱞᱮ ᱟᱹᱛᱩ ᱜᱚᱰᱟ ᱥᱮᱴᱮᱨ ᱠᱟᱛᱮ ᱛᱟᱵᱚᱱ ᱠᱟᱹᱦᱤᱥ ᱜᱮᱢ ᱵᱩᱡᱷᱟᱹᱣᱟ, ᱮᱱᱛᱮᱱ ᱠᱚᱲᱟ ᱜᱮ ᱵᱟᱹᱪᱩᱜ ᱠᱚᱣᱟ᱾ ᱤᱧ ᱢᱮᱱᱟ ᱯᱟᱞᱮᱫ ᱤᱧ ᱛᱟᱭᱱᱚᱢ ᱟᱠᱟᱱᱟ, ᱦᱚᱨᱚᱵᱚᱨᱚᱧ ᱦᱮᱡ ᱮᱱ ᱵᱤᱫᱟᱹᱞ ᱛᱮ ᱠᱚᱲᱟ ᱜᱮ ᱚᱱᱠᱟ ᱵᱟᱹᱪᱩᱜ ᱠᱚᱣᱟ᱾ ᱟᱨ ᱯᱷᱟᱸᱠᱟ ᱯᱷᱟᱸᱠᱟ ᱜᱮ᱾ ᱟᱫᱚ ᱦᱮᱡ ᱫᱚ ᱱᱟᱦᱟᱜ ᱠᱚ ᱦᱤᱡᱩᱜ ᱜᱮᱭᱟ, ᱵᱟᱝ ᱠᱟᱛᱷᱟ ᱫᱚ ᱵᱟᱝ, ᱦᱮᱡ ᱫᱚ ᱱᱟᱦᱟᱜ ᱠᱚ ᱦᱤᱡᱩᱜ ᱜᱮᱭᱟ᱾ ᱴᱟᱭᱤᱢ ᱫᱚ ᱱᱟᱦᱟᱜ ᱛᱟᱵᱚᱱ ᱥᱟᱰᱮᱭᱮᱱᱟ 5ᱴᱟ 50, 5ᱴᱟ 50 ᱥᱟᱰᱮ ᱨᱮᱦᱚᱸ ᱵᱮᱲᱟ ᱫᱚ ᱢᱮᱱᱟᱭ ᱞᱮᱠᱟ ᱵᱩᱡᱷᱟᱹᱜ ᱠᱟᱱᱟ᱾ ᱟᱫᱚ ᱠᱚᱲᱟ ᱠᱚ ᱵᱟᱠᱚ ᱦᱮᱡ ᱟᱠᱟᱱᱟ, ᱫᱩᱠ ᱵᱩᱡᱷᱟᱹᱜ ᱠᱟᱱᱟ᱾ ᱟᱫᱚ ᱦᱮᱡ ᱫᱚ ᱱᱟᱦᱟᱜ ᱠᱚ ᱦᱤᱡᱩᱜᱼᱟ ᱛᱟᱵᱚᱱ ᱵᱟᱹᱭ ᱵᱟᱹᱭ ᱛᱮ, ᱱᱤᱱᱟᱹᱜ ᱜᱮ ᱱᱟᱦᱟᱜ ᱠᱚᱲᱟ ᱠᱚ ᱦᱮᱡ ᱟᱠᱟᱱᱟ᱾ ᱟᱨ ᱦᱚᱨᱚᱵᱚᱨᱚ ᱛᱮ ᱛᱟᱵᱚᱱ ᱱᱚᱜᱼᱚᱭ ᱱᱚᱣᱟ ᱵᱮᱜᱽ ᱨᱮ ᱥᱟᱢᱟᱱᱤᱧ ᱟᱹᱜᱩ ᱟᱠᱟᱫᱼᱟ, ᱢᱟᱱᱮ ᱰᱟᱹᱝᱨᱤ ᱡᱩᱞᱟᱹ ᱵᱮᱜᱽ ᱨᱮ ᱛᱟᱵᱚᱱ᱾ ᱟᱫᱚ ᱰᱟᱹᱝᱨᱤ ᱠᱚᱢᱟ ᱡᱤᱞ ᱠᱚᱢᱟ ᱵᱟᱞᱮ ᱡᱚᱢᱮᱜᱼᱟ, ᱰᱟᱹᱝᱨᱤ ᱡᱤᱞ ᱡᱩᱞᱟᱹ ᱵᱮᱜᱽ ᱞᱮᱠᱟᱢ ᱵᱩᱡᱷᱟᱹᱣᱟ ᱮᱱᱛᱮᱱ᱾ ᱢᱟᱱᱮ ᱵᱟᱡᱟᱨ ᱠᱟᱹᱢᱤ ᱯᱟᱭᱴᱤᱢ ᱥᱮᱱᱚᱜ ᱞᱮᱠᱟ ᱱᱚᱜᱼᱚᱭ ᱱᱚᱣᱟ ᱵᱮᱜᱽ ᱨᱮ ᱛᱟᱵᱚᱱ ᱟᱹᱜᱩ ᱟᱠᱟᱫᱟᱹᱧ᱾ ᱟᱫᱚ ᱨᱚᱞᱚᱨ ᱠᱟᱱᱟ, ᱫᱟᱜ ᱵᱳᱛᱚᱞ ᱠᱚ ᱢᱮᱱᱟᱜᱼᱟ᱾ ᱟᱨ ᱚᱱᱟ ᱵᱩᱴ ᱠᱚᱧ ᱟᱹᱜᱩ ᱟᱠᱟᱫᱼᱟ ᱛᱟᱵᱚᱱ, ᱱᱚᱣᱟ ᱛᱮᱜᱮ ᱱᱟᱦᱟᱜ ᱛᱮᱦᱮᱧ ᱫᱚ ᱯᱨᱮᱠᱴᱤᱥ ᱦᱩᱭᱩᱜᱼᱟ᱾ A few moments later. ᱟᱫᱚ ᱴᱷᱤᱠ ᱜᱮᱭᱟ ᱛᱟᱵᱚᱱ, ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮᱫ ᱤᱧ ᱦᱚᱸ ᱞᱚᱜᱚᱱ ᱫᱷᱟᱨᱟᱧ ᱢᱩᱪᱟᱹᱫ ᱠᱟᱜᱼᱟ᱾ ᱟᱨ ᱱᱤᱛᱚᱜ ᱫᱚ ᱱᱟᱦᱟᱜ ᱟᱹᱭᱩᱵ ᱟᱠᱟᱱᱟ, ᱫᱟᱠᱟ ᱠᱚ ᱡᱚᱢ ᱵᱟᱲᱟ ᱠᱚᱢᱯᱞᱤᱴ ᱦᱚᱸ ᱦᱩᱭ ᱟᱠᱟᱱᱟ, ᱠᱷᱟᱹᱞᱤ ᱡᱟᱹᱯᱤᱫ ᱜᱮ ᱱᱟᱦᱟᱜ ᱵᱟᱹᱠᱤ ᱢᱮᱱᱟᱜᱼᱟ ᱛᱟᱵᱚᱱ᱾ ᱟᱨ ᱚᱱᱮ ᱚᱱᱠᱟᱱᱟᱜ ᱵᱟᱵᱟ ᱢᱟᱠᱚ ᱤᱫᱤ ᱟᱠᱟᱫᱮᱭᱟ ᱵᱟᱹᱨᱯᱟᱫᱟ ᱢᱮᱰᱤᱠᱮᱞ ᱛᱟᱵᱚᱱ, ᱟᱨ ᱢᱮᱫ ᱴᱨᱤᱴᱢᱮᱱᱴ ᱠᱷᱟᱹᱛᱤᱨ ᱜᱮ ᱱᱟᱦᱟᱜ, ᱟᱫᱚ ᱜᱟᱯᱟ ᱦᱮᱡ ᱠᱟᱛᱮᱫ ᱜᱮ ᱱᱟᱦᱟᱜ ᱵᱟᱲᱟᱭᱚᱜᱼᱟ ᱪᱮᱫ ᱞᱮᱠᱟ ᱴᱨᱤᱴᱢᱮᱱᱴ ᱠᱮᱫᱮᱭᱟ ᱠᱚ ᱛᱟᱵᱚᱱ, ᱜᱟᱯᱟ ᱩᱛᱟᱹᱨ ᱱᱟᱦᱟᱜ ᱠᱚ ᱟᱹᱜᱩ ᱠᱚᱣᱟ᱾ ᱟᱫᱚ ᱵᱟᱵᱟ ᱦᱚᱸ ᱵᱟᱹᱪᱩᱜ ᱛᱮ ᱛᱟᱵᱚᱱ ᱛᱮᱦᱮᱧ ᱚᱲᱟᱜ ᱨᱮ ᱟᱹᱰᱤ ᱱᱤᱥᱚᱱ ᱜᱮ ᱵᱩᱡᱷᱟᱹᱜ ᱠᱟᱱᱟ᱾ ᱵᱟᱵᱟᱭ ᱛᱟᱦᱮᱸ ᱞᱮᱱᱠᱷᱟᱱ ᱠᱤᱪᱷᱩ ᱵᱮᱥ ᱫᱷᱟᱨᱟ ᱵᱩᱡᱷᱟᱹᱜᱼᱟ᱾ ᱟᱫᱚ ᱪᱤᱠᱟᱹᱭᱟᱢ, ᱥᱮᱱ ᱩᱛᱟᱹᱨ ᱟᱠᱟᱱᱟ ᱩᱱᱤ ᱦᱚᱸ ᱢᱮᱫ ᱯᱨᱚᱵᱞᱮᱢ ᱠᱷᱟᱹᱛᱤᱨ ᱛᱮ ᱱᱟᱦᱟᱜ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱡᱟᱹᱥᱛᱤ ᱵᱟᱝ ᱞᱚᱢᱵᱟ ᱠᱟᱛᱮ ᱞᱚᱜᱚᱱ ᱫᱷᱟᱨᱟ ᱵᱚᱱ ᱢᱩᱪᱟᱹᱫ ᱠᱟᱜᱼᱟ᱾ ᱟᱨ ᱜᱟᱯᱟ ᱵᱷᱤᱰᱤᱭᱳ ᱨᱮᱜᱮ ᱱᱟᱦᱟᱜ ᱱᱮᱠᱥᱴ ᱵᱷᱤᱰᱤᱭᱳ ᱨᱮ ᱱᱟᱦᱟᱜ ᱤᱱᱴᱟᱨᱮᱥᱴᱤᱝ ᱵᱷᱤᱰᱤᱭᱳ ᱟᱹᱜᱩ ᱠᱟᱛᱮ ᱱᱟᱦᱟᱜ ᱦᱮᱡ ᱦᱩᱭᱩᱜᱼᱟ᱾ ᱟᱨ ᱵᱟᱵᱟ ᱜᱮ ᱱᱟᱦᱟᱜ ᱪᱮᱫ ᱞᱮᱠᱟ ᱴᱨᱤᱴᱢᱮᱱᱴ ᱠᱮᱫᱮᱭᱟ ᱠᱚ, ᱚᱱᱟ ᱵᱷᱤᱰᱤᱭᱳ ᱱᱟᱦᱟᱜ ᱫᱮᱠᱷᱟᱣ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ ᱛᱟᱵᱚᱱ, ᱟᱨ ᱢᱩᱪᱟᱹᱫ ᱨᱮᱢᱟ ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱡᱚᱦᱟᱨ᱾